कांची लाते हैं, हाँ, कैंची। ᱟᱨ ᱱᱩᱠᱤᱱ ᱫᱚᱠᱤᱱ ᱩᱭᱩ᱾ रुको, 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 नहीं, नहीं, फड़ा हुआ है। देखो बिट्टी, ᱱᱩᱠᱤᱱ ᱜᱤᱫᱽᱨᱟᱹ ᱟᱹᱰᱤ ᱮᱠᱥᱟᱭᱴᱮᱰ᱾ ᱱᱤᱭᱟᱹ ᱦᱚᱸ ᱵᱟᱝ ᱜᱮᱫ ᱜᱚᱞᱚᱜ ᱠᱟᱱᱟ᱾ देखो। ᱢᱟ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚᱞᱮ ᱢᱚᱡᱽ ᱜᱮᱭᱟ ᱜᱟᱛᱮ ᱠᱚ᱾ ᱵᱟᱞᱮ ᱢᱚᱡᱟ ᱜᱟᱛᱮ ᱠᱚ, ᱵᱤᱴᱤ ᱢᱟᱸᱫᱟᱜ ᱠᱟᱱᱟ, ᱢᱟᱸᱫᱟ ᱛᱮ ᱵᱟᱭ ᱦᱮᱡ ᱠᱟᱱᱟ᱾ ᱟᱨ ᱟᱥᱟᱭᱮᱫᱟᱹᱧ ᱟᱯᱮ ᱫᱚ ᱥᱟᱱᱟᱢ ᱯᱮ ᱢᱚᱡᱽ ᱜᱮᱭᱟ᱾ ᱟᱨ ᱟᱯᱮ ᱥᱟᱱᱟᱢ ᱠᱚ ᱛᱮᱦᱮᱧᱟᱜ ᱢᱤᱫᱴᱮᱱ ᱱᱟᱣᱟ ᱵᱞᱚᱜᱥ ᱨᱮ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱦᱮᱸ᱾ ᱦᱩᱭᱩᱜᱼᱟ ᱥᱮ ᱫᱷᱤᱯᱟᱹᱜ ᱠᱟᱱᱟᱭ, ᱟᱥᱚᱞ ᱠᱟᱛᱷᱟ ᱫᱚ, ᱦᱮᱸ, ᱵᱟᱭ ᱫᱷᱤᱯᱟᱹᱜ ᱠᱷᱟᱡ ᱫᱚ ᱚᱱᱠᱟ ᱵᱟᱭ ᱛᱷᱤᱨᱚᱜ ᱠᱟᱱᱟ, ᱵᱟᱭ ᱜᱟᱛᱮᱜ ᱠᱟᱱᱟ᱾ ᱱᱚᱰᱮ ᱤᱧ ᱴᱷᱮᱡ ᱜᱮ ᱵᱚᱞᱮ ᱚᱱᱠᱟᱭ ᱫᱩᱲᱩᱵ ᱠᱚᱜᱼᱟ, ᱟᱹᱣᱨᱤᱧ ᱫᱟᱠᱟᱭ ᱫᱟᱠᱟ᱾ ᱠᱷᱟᱹᱞᱤ ᱥᱩᱡᱤᱧ ᱤᱥᱤᱱ ᱠᱟᱜ ᱨᱮᱱᱟᱜ᱾ ᱟᱨ ᱠᱤᱪᱨᱤᱡ ᱦᱚᱸ ᱦᱚᱞᱟ ᱧᱤᱫᱟᱹᱧ ᱥᱟᱯᱷᱟ ᱠᱮᱫᱟ ᱜᱟᱛᱮ ᱠᱚ, ᱦᱚᱞᱟ ᱧᱤᱫᱟᱹᱧ ᱥᱟᱯᱷᱟ ᱟᱠᱟᱫ᱾ ᱚᱱᱟ ᱧᱤᱫᱟᱹ ᱥᱟᱯᱷᱟᱣᱟᱜ ᱠᱤᱪᱨᱤᱡ ᱦᱚᱸ ᱛᱮᱦᱮᱧ ᱥᱮᱛᱟᱜ ᱨᱮ ᱵᱟᱹᱧ ᱤᱫᱤ ᱦᱚᱴᱚ ᱫᱟᱲᱮ ᱠᱟᱣᱫᱟ᱾ ᱞᱟᱦᱟ ᱨᱮᱜᱮ ᱵᱮᱨᱮᱫ ᱠᱚᱜ ᱵᱤᱴᱤ ᱢᱟ ᱚᱱᱮ ᱚᱱᱠᱟ᱾ ᱟᱫᱚ ᱪᱮᱫ ᱮᱢ ᱢᱮᱱᱟ, ᱚᱠᱟ ᱥᱮᱫ ᱟᱹᱰᱤ ᱠᱚᱥᱴᱚᱧ ᱟᱹᱭᱠᱟᱹᱣᱫᱟ᱾ ᱤᱧ ᱴᱷᱮᱡ ᱜᱮ ᱛᱟᱦᱮᱱᱟ, ᱚᱱᱟ ᱜᱟᱹᱰᱤ ᱨᱮ ᱵᱟᱭ ᱫᱮᱡᱚᱜ᱾ चलो बेटी, इसमें चढ़ो तो बेटी, चलो, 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 चलो। ᱵᱟᱭ ᱪᱟᱞᱟᱜᱼᱟ᱾ ᱫᱟᱠᱟ ᱦᱚᱸ ᱟᱹᱣᱨᱤᱧ ᱫᱟᱠᱟᱭᱟ᱾ ᱟᱹᱰᱤ ᱧᱤᱫᱟᱹ ᱥᱚᱢᱚᱭ ᱠᱟᱱᱟ, ᱟᱹᱰᱤ ᱧᱤᱫᱟᱹ ᱥᱚᱢᱚᱭ ᱠᱟᱱᱟ ᱜᱟᱛᱮ ᱠᱚ, ᱱᱤᱛᱚᱜ 10 ᱵᱟᱡᱮᱭᱮᱱᱟ ᱟᱨ ᱵᱤᱴᱤ ᱢᱟᱸᱫᱟᱜ ᱠᱟᱱᱟ ᱛᱮ ᱵᱟᱭ ᱛᱷᱤᱨᱚᱜ ᱠᱟᱱᱛᱮ ᱛᱮᱦᱮᱧ ᱫᱤᱱ ᱢᱟᱱ ᱢᱤᱫ ᱜᱷᱟᱹᱲᱤ ᱦᱚᱸ ᱨᱮᱥᱴ ᱵᱟᱹᱱᱩᱧᱟ᱾ ᱨᱮᱥᱴ ᱢᱚᱛᱞᱚᱵ ᱪᱮᱫ ᱵᱚᱞᱮ ᱢᱤᱫ ᱨᱚᱠᱚᱢ ᱦᱮᱣ ᱟᱨ ᱦᱮᱣ ᱨᱮ ᱛᱟᱦᱮᱱ ᱠᱟᱱᱟ, ᱥᱮ ᱡᱟᱦᱟᱱᱟᱜ ᱜᱮ ᱢᱚᱛᱞᱚᱵ ᱨᱟᱜ ᱫᱟᱭ ᱵᱟᱭ ᱛᱷᱤᱨᱚᱜ ᱠᱟᱱᱟ᱾ ᱱᱤᱱᱟᱹᱜ ᱛᱤᱨᱮ ᱡᱟᱹᱯᱤᱫ ᱫᱟ ᱟᱹᱰᱤ ᱱᱟᱥᱮ ᱱᱟᱥᱮ ᱮᱭᱥᱮ ᱦᱚᱸ ᱞᱟᱦᱟ ᱠᱷᱚᱡ ᱵᱟᱭ ᱡᱟᱹᱯᱤᱫ ᱛᱤᱧᱟ᱾ ᱟᱨᱦᱚᱸ ᱱᱤᱛᱚᱜ ᱢᱟ ᱢᱟᱸᱫᱟᱜ ᱠᱟᱱᱛᱮ ᱢᱚᱡᱽ ᱵᱟᱭ ᱟᱹᱭᱠᱟᱹᱣ, ᱞᱟᱹᱴᱩ ᱦᱚᱲ ᱜᱮ ᱢᱟᱸᱫᱟ ᱨᱮ ᱪᱮᱫ ᱞᱮᱠᱟ ᱟᱹᱭᱠᱟᱹᱜᱼᱟ᱾ ᱛᱚ ᱚᱱᱮ ᱚᱱᱟ ᱦᱤᱥᱟᱹᱵ ᱛᱮ ᱟᱨ ᱛᱚ ᱟᱹᱰᱤ ᱞᱟᱸᱜᱟ, ᱟᱹᱰᱤ ᱯᱟᱨᱮᱥᱟᱱ ᱟᱨ ᱟᱹᱰᱤ ᱞᱟᱸᱜᱟᱧ ᱟᱹᱭᱠᱟᱹᱣ ᱠᱮᱫᱟ᱾ ᱫᱮᱭᱟ ᱥᱤᱨ ᱠᱚ ᱠᱤᱪᱮᱱ ᱨᱮᱧ ᱥᱟᱯᱷᱟ ᱠᱮᱫᱟ ᱜᱟᱛᱮ ᱠᱚ, ᱠᱤᱪᱮᱱ ᱨᱮᱧ ᱥᱟᱯᱷᱟ ᱥᱟᱹᱯᱷᱤ ᱥᱟᱹᱛ ᱠᱮᱫᱟᱹᱧ᱾ ᱟᱨ ᱢᱤᱫ ᱜᱷᱟᱹᱲᱤᱧ ᱫᱩᱲᱩᱵ ᱡᱤᱨᱟᱹᱣ ᱱᱟᱹᱧ᱾ ᱟᱹᱰᱤ ᱟᱸᱴ ᱰᱟᱸᱰᱟ ᱦᱟᱹᱥᱩ ᱠᱤᱫᱤᱧᱟ ᱟᱨ ᱢᱤᱫ ᱨᱚᱠᱚᱢ ᱦᱮᱣ ᱛᱚ ᱵᱤᱴᱤ ᱛᱟᱹᱠᱤᱱ ᱡᱟᱹᱯᱤᱫ ᱠᱮᱫᱟ᱾ ᱟᱨ ᱩᱱᱠᱤᱱ ᱠᱤᱱ ᱡᱟᱹᱯᱤᱫ ᱠᱮᱫ ᱠᱷᱟᱡ, ᱛᱚᱣᱟ ᱠᱚ ᱵᱟᱹᱧ ᱞᱚᱞᱚ ᱟᱠᱟᱫ ᱛᱟᱦᱮᱱᱟ, ᱛᱚᱣᱟ ᱠᱚᱧ ᱪᱚᱸᱫᱟ ᱠᱟᱫᱟ, ᱞᱚᱞᱚ ᱠᱤᱫᱟᱹᱧ᱾ ᱟᱨ ᱫᱟᱠᱟ ᱫᱚ ᱫᱤᱱ ᱨᱮᱭᱟᱜ ᱜᱮ ᱥᱟᱨᱮᱡ ᱠᱟᱱᱟ, ᱚᱱᱠᱟ ᱵᱟᱹᱧ ᱫᱟᱠᱟ ᱫᱟᱲᱮᱭᱟᱜᱼᱟ᱾ ᱵᱟᱭ ᱛᱷᱤᱨᱚᱜᱼᱟ ᱵᱤᱴᱤ᱾ ᱚᱱᱟ ᱤᱭᱟᱹᱛᱮ ᱱᱟᱦᱟᱜ ᱫᱟᱠᱟ ᱜᱮ ᱩᱛᱩᱧ ᱞᱚᱞᱚ ᱠᱮᱫᱟ, ᱫᱟᱠᱟ ᱫᱚ ᱵᱟᱹᱧ ᱞᱚᱞᱚ ᱞᱮᱫᱟ᱾ ᱟᱨ ᱤᱧ ᱫᱚ ᱱᱟᱦᱟᱜ ᱫᱟᱠᱟᱧ ᱡᱚᱢ ᱠᱮᱫᱟ᱾ ᱫᱟᱠᱟᱧ ᱡᱚᱢ ᱠᱮᱫ ᱠᱷᱟᱡ ᱟᱭᱢᱟ ᱰᱷᱮᱨ ᱵᱟᱨᱛᱚᱱ ᱛᱟᱦᱮᱸ ᱠᱟᱱᱟ, ᱫᱤᱱ ᱨᱮᱦᱚᱸ ᱵᱟᱹᱧ ᱥᱟᱯᱷᱟ ᱫᱟᱲᱮᱭᱟᱜ ᱠᱟᱱ ᱛᱟᱦᱮᱱᱟ ᱛᱚ᱾ ᱟᱫᱚ ᱚᱱᱟᱛᱮ ᱟᱹᱭᱩᱵ ᱤᱧ ᱥᱟᱯᱷᱟᱭᱟ ᱫᱤᱱ ᱠᱚᱨᱮᱱᱟᱜ᱾ ᱫᱤᱱ ᱢᱟᱱ ᱨᱮᱭᱟᱜ ᱵᱟᱨᱛᱚᱱ ᱛᱟᱦᱮᱱᱟ, ᱟᱹᱭᱩᱵ ᱵᱮᱞᱟ ᱪᱮᱫ ᱪᱚᱭ ᱡᱚᱢᱟ ᱵᱟᱹᱵᱩ, ᱫᱟᱜ ᱮ ᱧᱩᱭᱟ, ᱚᱱᱟ ᱵᱮᱥᱤᱱ ᱨᱮ ᱪᱟᱯᱟᱫ ᱜᱤᱰᱤ ᱠᱟᱜᱼᱟ ᱜᱤᱞᱟᱹᱥ ᱠᱚ᱾ ᱛᱚ ᱚᱱᱟ ᱠᱚ ᱟᱭᱢᱟ ᱰᱷᱮᱨ ᱛᱷᱟᱹᱨᱤ ᱵᱟᱹᱴᱤ ᱥᱟᱯᱷᱟ, ᱟᱨᱦᱚᱸ ᱠᱤᱪᱮᱱ ᱥᱟᱯᱷᱟ ᱛᱷᱚᱲᱟ ᱟᱹᱰᱤ ᱜᱷᱟᱹᱲᱤᱡ ᱴᱟᱭᱤᱢ ᱮ ᱦᱟᱛᱟᱣᱟ᱾ ᱛᱚ ᱟᱹᱰᱤ ᱜᱷᱟᱹᱲᱤᱡ ᱠᱤᱪᱮᱱ ᱤᱧ ᱥᱟᱯᱷᱟ ᱠᱮᱫᱟ, ᱛᱚ ᱞᱤᱧ ᱛᱤᱸᱜᱩ ᱞᱟᱸᱜᱟᱭᱮᱱᱟ, ᱟᱫᱚ ᱢᱤᱫ ᱜᱷᱟᱹᱲᱤᱡ ᱤᱧ ᱫᱩᱲᱩᱵ ᱠᱟᱱᱟ, ᱤᱧ ᱠᱮᱫᱟ ᱦᱟᱯᱮ ᱛᱷᱚᱲᱟ ᱵᱷᱤᱰᱤᱭᱳᱧ ᱥᱩᱴ ᱠᱟᱜ ᱞᱮᱜᱮ᱾ ᱟᱨ ᱠᱟᱹᱢᱤ ᱫᱚ ᱟᱭᱢᱟ ᱜᱮ ᱵᱟᱹᱠᱤ ᱠᱟᱱ ᱛᱤᱧᱟᱹ, ᱠᱤᱪᱨᱤᱡ ᱵᱟᱹᱧ ᱞᱟᱹᱴᱩᱢ ᱠᱟᱜᱼᱟ ᱜᱟᱛᱮ ᱠᱚ, ᱮᱱ ᱟᱭᱢᱟ ᱰᱷᱮᱨ ᱠᱤᱪᱨᱤᱡ ᱮᱱ ᱦᱤᱞᱳᱜ ᱤᱧ ᱦᱟᱹᱨ ᱟᱹᱜᱩ ᱠᱟᱜᱼᱟ, ᱚᱱᱟ ᱠᱤᱪᱨᱤᱡ ᱛᱮᱦᱮᱧ ᱫᱤᱱ ᱢᱟᱱ ᱛᱟᱦᱮᱸᱭᱮᱱᱟ, ᱦᱚᱞᱟᱱᱚᱜ ᱟᱹᱭᱩᱵ ᱤᱧ ᱦᱟᱹᱨ ᱟᱹᱜᱩ ᱠᱟᱜᱼᱟ᱾ ᱟᱨ ᱤᱧ ᱦᱚᱸ ᱢᱟᱸᱫᱟ ᱛᱮ ᱛᱷᱚᱲᱟ ᱜᱟᱱ ᱢᱚᱡᱽ ᱵᱟᱹᱧ ᱟᱹᱭᱠᱟᱹᱣ ᱮᱫᱟ, ᱱᱟᱹᱰᱨᱤ ᱠᱚ ᱚᱠᱟ ᱞᱮᱠᱟ ᱪᱚᱧ ᱟᱹᱭᱠᱟᱹᱣᱮᱫ ᱠᱟᱱᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱱᱚᱸᱰᱮ ᱜᱮ ᱛᱮᱦᱮᱧᱟᱜ ᱵᱷᱤᱰᱤᱭᱳᱧ ᱢᱩᱪᱟᱹᱫ ᱠᱮᱫᱟ᱾ ᱛᱮᱦᱮᱧᱟᱜ ᱵᱞᱚᱜᱥ ᱱᱚᱸᱰᱮ ᱜᱮᱧ ᱢᱩᱪᱟᱹᱫ ᱠᱮᱫᱟ᱾ ᱡᱟᱦᱟᱸ ᱞᱮᱠᱟ ᱜᱮ ᱛᱟᱦᱮᱸᱭᱮᱱᱟ ᱚᱱᱟ ᱜᱮ ᱟᱯᱮ ᱥᱟᱢᱟᱝ ᱨᱮᱧ ᱟᱹᱜᱩ ᱠᱮᱫᱟ᱾ ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱱᱮᱞ ᱦᱚᱸ ᱡᱟᱦᱟᱸᱭ ᱜᱮ ᱱᱟᱣᱟ ᱥᱮ ᱢᱟᱨᱮ ᱯᱮ ᱧᱮᱞᱮᱫ ᱵᱟᱯᱮ ᱥᱟᱵᱥᱠᱨᱟᱭᱤᱵ, ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱦᱤᱡᱩᱜ ᱠᱟᱱᱟ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱤᱱᱠᱟ ᱜᱮ, ᱥᱟᱱᱟᱢ ᱠᱚ ᱵᱟᱭ ᱵᱟᱭ ᱟᱨ ᱜᱩᱰ ᱱᱟᱭᱤᱴ, ᱥᱟᱹᱜᱩᱱ ᱧᱤᱫᱟᱹ ᱟᱨ ᱧᱤᱫᱟᱹ ᱡᱚᱦᱟᱨ᱾ ᱱᱟᱣᱟᱱᱟᱜ ᱵᱞᱚᱜᱥ ᱨᱮᱵᱚᱱ ᱧᱟᱯᱟᱢᱟ ᱜᱟᱛᱮ ᱠᱚ᱾ ᱥᱟᱱᱟᱢ ᱠᱚ ᱵᱟᱭ ᱵᱟᱭ᱾ ᱥᱩᱛᱚ, ᱥᱩᱛᱚ, ᱥᱩᱛᱚ᱾ देखो भैया सो गया, देखो। सुतो, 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 सुतो। मेरे पास आ गई, वीडियो बनाएगी, वीडियो बनाएगी तुम भी। बोलो, हाय गाइस। Hi guys. सो जाओ, सो जाओ, देखो भैया सो गया, देखो, देखो। सो जाओ ना। सुतो, सुतो, सुतो। कैसे करती है? हाँ। नोज कहाँ बेटी तुम्हारा? नोज, नोज, नोज दिखा। ऐ, कहाँ जा रही है? कहाँ जा रही है? भैया नहीं उठा है, मत उठा। ए, मत उठा भैया को। ᱜᱩᱲᱤᱭᱟ, ᱪᱮᱫ ᱞᱮᱠᱟ ᱜᱤᱛᱤᱡ ᱠᱟᱱᱟ ᱜᱟᱛᱮ ᱠᱚ, ᱵᱟᱹᱵᱩ ᱧᱮᱞᱮ ᱯᱮ᱾ ᱡᱟᱸᱜᱟ ᱥᱮᱫ ᱫᱚᱭ ᱵᱚᱦᱚᱜ ᱠᱮᱫᱟ, ᱦᱟᱱᱮ ᱦᱟᱱᱛᱮ ᱟᱹᱪᱩᱨ ᱮᱱᱟ ᱟᱨ ᱵᱚᱦᱚᱜ ᱥᱮᱫ ᱫᱚ ᱡᱟᱸᱜᱟ ᱠᱮᱫᱟᱭ᱾ ᱩᱱᱠᱤᱱ ᱫᱚ ᱛᱟᱦᱟᱲ ᱵᱮᱲ ᱠᱤᱱ ᱜᱤᱛᱤᱡᱼᱟ᱾ ᱦᱟᱱᱮ ᱪᱮᱫ ᱞᱮᱠᱟ ᱜᱤᱛᱤᱡ ᱠᱟᱱᱟ ᱵᱟᱹᱵᱩ, ᱧᱮᱞᱮ ᱯᱮ᱾ ᱦᱟᱴᱚ ᱵᱤᱴᱤ, ᱦᱟᱴᱚ, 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 ᱦᱟᱴᱚ᱾ ᱵᱟᱝ, ᱮ ᱜᱟᱛᱮ ᱠᱚ, ᱱᱚᱜᱼᱚᱭ ᱜᱤᱫᱽᱨᱟᱹ ᱠᱩᱲᱤ ᱧᱮᱞᱮ ᱛᱤᱧ ᱯᱮ, ᱛᱤᱱᱟᱹᱜ ᱵᱩᱫᱽᱫᱷᱤ, ᱟᱹᱰᱤ ᱛᱮ ᱵᱩᱫᱽᱫᱷᱤ ᱜᱤᱫᱽᱨᱟᱹ, ᱟᱹᱰᱤ ᱛᱮ ᱦᱩᱥᱤᱭᱟᱹᱨ ᱜᱤᱫᱽᱨᱟᱹ᱾ ᱦᱮᱨᱮ, ᱦᱮᱨᱮ᱾ ᱱᱚᱜᱼᱚᱭ ᱵᱚᱞᱮ ᱢᱟᱹᱪᱷᱟᱹᱲᱫᱟᱹᱱᱤ ᱠᱷᱚᱡ ᱩᱰᱩᱠᱚᱜᱼᱟ ᱵᱚᱞᱮ, ᱱᱚᱣᱟ ᱢᱟᱹᱪᱷᱟᱹᱲᱫᱟᱹᱱᱤ ᱫᱚ ᱱᱚᱣᱟ ᱟᱲᱮᱭᱮᱫᱟ ᱵᱚᱞᱮ, ᱦᱟᱱᱟ ᱟᱲᱮ᱾ ᱟᱞᱚᱢ ᱠᱟᱭᱟ, ᱮᱭᱥᱮ ᱱᱤ ᱠᱚᱨᱚ, ᱨᱚᱲ᱾ ᱱᱚᱜᱼᱚᱭ ᱱᱚᱝᱠᱟ ᱠᱮᱫᱟᱭ ᱵᱚᱞᱮ, ᱟᱡ ᱛᱮ ᱟᱨᱮ ᱫᱩᱲᱩᱵ ᱠᱟᱱᱟ᱾ ᱟᱡ ᱧᱮᱞ ᱠᱮᱫᱮ ᱠᱷᱟᱡ ᱟᱹᱲᱤᱥ ᱱᱟ᱾ ᱮᱱᱟᱱ ᱨᱮᱠᱤᱱ ᱵᱮᱨᱮᱫ ᱠᱟᱱᱟ, ᱪᱮᱫ ᱮᱢ ᱠᱟᱹᱢᱤᱭᱟ? ᱵᱤᱴᱤ ᱦᱚᱸᱭ ᱵᱮᱨᱮᱫ ᱠᱟᱱᱟ ᱮᱱᱟᱱ ᱨᱮ᱾ ᱤᱧᱤᱧ ᱵᱮᱨᱮᱫ ᱱᱟ, ᱪᱟᱞᱟᱣ ᱱᱟᱹᱧ ᱵᱟᱛᱷᱨᱩᱢ ᱛᱮ, ᱟᱨ ᱱᱩᱭ ᱫᱚᱭ ᱵᱮᱨᱮᱫ ᱱᱟ, ᱟᱡ ᱦᱚᱸᱭ ᱮᱵᱷᱮᱱ ᱱᱟ᱾ ᱟᱨ ᱟᱹᱭᱩᱵ ᱦᱚᱸ ᱛᱷᱟᱹᱨᱤ ᱵᱟᱹᱴᱤ ᱠᱚᱦᱚᱸ ᱵᱟᱹᱧ ᱥᱟᱯᱷᱟ ᱞᱮᱫᱟ, ᱪᱮᱫ ᱠᱚ ᱢᱮᱱᱟ, ᱢᱚᱡᱽ ᱵᱟᱹᱧ ᱟᱹᱭᱠᱟᱹᱣᱮᱫᱼᱟ, ᱨᱩᱣᱟᱹ ᱨᱩᱣᱟᱹᱧ ᱟᱹᱭᱠᱟᱹᱣᱫᱟ, ᱪᱤᱠᱟᱹ ᱛᱮᱪᱚ ᱤᱧ ᱦᱚᱸ ᱵᱟᱠᱚ ᱢᱮᱱᱟ, ᱢᱚᱛᱞᱚᱵ ᱦᱚᱲᱢᱚ ᱵᱚᱞᱮ ᱟᱹᱡᱤᱵ ᱵᱟᱹᱧ ᱟᱹᱭᱠᱟᱹᱣᱫᱟ, ᱢᱚᱛᱞᱚᱵ ᱚᱠᱟ ᱞᱮᱠᱟ ᱪᱚ ᱠᱷᱚᱥ ᱠᱷᱚᱥ ᱦᱚᱲᱢᱚ ᱠᱚ ᱚᱠᱟ ᱞᱮᱠᱟ ᱪᱚ ᱵᱚᱞᱮ ᱵᱟᱠᱚ ᱢᱮᱱᱟ, ᱜᱚᱥᱚ ᱜᱚᱥᱚᱧ ᱟᱹᱭᱠᱟᱹᱣᱫᱟ, ᱜᱚᱥᱚ ᱪᱟᱵᱟᱭᱮᱱ ᱛᱤᱧᱟᱹ ᱦᱚᱲᱢᱚ ᱠᱚ, ᱜᱚᱥᱚ ᱜᱚᱥᱚᱧ ᱟᱹᱭᱠᱟᱹᱣᱮᱫ ᱠᱟᱱᱟ, ᱨᱩᱥ ᱨᱩᱥᱤᱧ ᱟᱹᱭᱠᱟᱹᱣᱫᱟ, ᱚᱠᱟ ᱞᱮᱠᱟ ᱪᱚ ᱜᱚᱥᱚ ᱜᱚᱥᱚ᱾ चलो, चलो बाहर। काम भी नहीं किए हैं बेटी, रात में बर्तन सब नहीं धोए तुम दोनों तो। ᱦᱚᱞᱟ ᱫᱚ ᱟᱹᱭᱩᱵ ᱵᱮᱞᱟ ᱠᱤᱱ ᱡᱟᱹᱯᱤᱫ ᱠᱮᱫᱟ ᱟᱨ ᱛᱟᱭᱚᱢ ᱛᱮᱠᱤᱱ ᱵᱮᱨᱮᱫ ᱮᱱᱟ᱾ ᱱᱚᱝᱠᱟ ᱫᱤᱱ ᱨᱮᱠᱤᱱ ᱡᱟᱹᱯᱤᱫ ᱠᱷᱟᱱ ᱚᱱᱠᱟ ᱜᱮ ᱧᱤᱫᱟᱹ ᱠᱤᱱ ᱵᱟᱹᱠᱤᱱ ᱡᱟᱹᱯᱤᱫᱟ, ᱵᱚᱞᱮ ᱵᱟᱹᱠᱤᱱ ᱡᱟᱹᱯᱤᱫ ᱜᱚᱫᱟ᱾ ᱛᱷᱟᱹᱨᱤ ᱵᱟᱹᱴᱤ ᱠᱚᱦᱚᱸ ᱵᱟᱹᱧ ᱥᱟᱯᱷᱟ ᱞᱮᱫᱟ᱾ ᱱᱚᱰᱮ ᱫᱟᱜ ᱤᱧ ᱞᱟᱜᱟᱣ ᱠᱟᱜ ᱞᱚᱞᱚᱭ ᱞᱟᱹᱜᱤᱫ᱾ ᱦᱮᱸ, ᱛᱷᱟᱹᱨᱤ ᱵᱟᱹᱴᱤ ᱠᱚᱦᱚᱸ ᱦᱟᱱᱮ ᱧᱮᱞ ᱯᱮ, ᱤᱱᱠᱟ ᱜᱮ ᱵᱟᱹᱧ ᱥᱟᱯᱷᱟ ᱞᱮᱫᱟ᱾ ᱞᱟ, ᱞᱟ, ᱞᱟ᱾ ला, ला। आजा, आजा। ओ, हाँ। आजा। ᱟᱹᱰᱤ ᱛᱮᱫ ᱡᱩᱫᱟᱹ ᱛᱮᱧ ᱟᱹᱭᱠᱟᱹᱣ ᱫᱟ, ᱦᱟᱭ ᱨᱮ ᱦᱟᱭ᱾ ᱦᱚᱞᱟᱱᱚᱜ ᱰᱟᱹᱵᱽᱨᱟᱹ ᱦᱚᱸ ᱚᱱᱟᱛᱮ ᱵᱟᱹᱧ ᱰᱟᱹᱵᱽᱨᱟᱹ ᱞᱮᱱᱟ, ᱨᱮᱭᱟᱲ ᱫᱤᱱ᱾ ᱚ᱾ ᱪᱮᱫ ᱪᱷᱤᱪᱤ? ᱪᱷᱤᱪᱤ लग रहा है। ᱯᱮᱱᱴ ᱠᱷᱚᱞᱚ ᱟᱨ ᱡᱟ, ᱪᱷᱤᱪᱤ ᱠᱚᱨᱮ ᱡᱟ᱾ पैंट खोलो, पैंट खोल दो पहले, पैंट खोलो बाहर में। कहाँ खुलेगा अंदर में? खोलो, पैंट खोलो। ᱟᱨ ᱚᱸᱰᱮ ᱱᱚᱜᱼᱚᱭ ᱱᱚᱝᱠᱟ, ᱤᱧ ᱱᱚᱜᱼᱚᱭ ᱱᱚᱸᱰᱮᱧ ᱫᱩᱲᱩᱵ ᱠᱟᱱᱟ, ᱴᱷᱤᱠ ᱜᱮᱭᱟ, ᱤᱧ ᱱᱚᱸᱰᱮᱧ ᱫᱩᱲᱩᱵ ᱠᱚᱜᱼᱟ ᱟᱨ ᱵᱤᱴᱤ ᱚᱸᱰᱮᱭ ᱫᱩᱲᱩᱵ ᱠᱚᱜᱼᱟ᱾ ᱛᱚ ᱱᱚᱸᱰᱮᱧ ᱫᱩᱲᱩᱵ ᱠᱚᱜ ᱵᱷᱳᱨ ᱢᱚᱡᱽ ᱜᱮ ᱜᱟᱛᱮᱜᱼᱟ᱾ ᱟᱨ ᱱᱤᱛ ᱜᱮ ᱱᱟᱦᱟᱜ ᱠᱤᱪᱮᱱᱤᱧ ᱪᱟᱞᱟᱜ ᱛᱷᱟᱹᱨᱤ ᱵᱟᱹᱴᱤ ᱥᱟᱯᱷᱟ ᱞᱟᱹᱜᱤᱫ᱾ ᱛᱚ ᱱᱚᱸᱰᱮ ᱫᱚᱦᱚᱭᱮᱱ ᱵᱤᱴᱤ, ᱵᱟᱞᱛᱚᱱ, ᱦᱮᱸ, ᱛᱷᱟᱹᱨᱤ ᱵᱟᱹᱴᱤ᱾ चलो करो, करो बेटी। वाह, देखो खड़ा हो गया। वाह, वाह। वाह, चला। मम्मी नहीं गिरा। हाँ? नहीं गिरा। नहीं गिरा। धुआं। हाँ। वाह, क्या कर रही है बेटी? इस, खड़ा हो गई रे। वाह, इस, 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 वाह। ᱚᱱᱟ ᱛᱤᱸᱜᱩᱭᱮᱱᱟ, ᱟᱫᱚ ᱟᱹᱰᱤ ᱛᱷᱟᱭᱚ ᱫᱟᱭ ᱵᱚᱞᱮ᱾ मम्मी। हाँ। मम चॉकलेट में लगा दिए। Very good. माँ। ए, ऐसे नहीं करो। ऐसे नहीं करो, दिल जाएगा। इस। दिल आ गए। बैठ गई बिट्टी भी तिलजू करके। मेरा तो मच्छर कहाँ से आता है? मच्छर कहाँ से आता है? सच में बहुत ज़्यादा मच्छर है, बिट्टी को भी काटता है। बिट्टी। ए बाबा रे। वाह। ए। भैया, झिझुम करके मार दिया। हाँ, ढुचुम करके। इस। देखा भी थे उनसे जब, अच्छा से गिर दिया। जितना पेड़ से बड़ा है। ए। बहुत दूर। भैया तो ज़रूर ला। मम्मी दे तो। देखो बेटी क्या कर रही है। दो तो दे तो, दे तो, बॉल वाला मारने वाला। बॉल मारने वाला। ए, क्या कर रही है? कहाँ बैठ गई तू? क्या कर रहा है? ᱠᱷᱟᱨᱟᱯ ᱟᱨᱤᱧ ᱟᱹᱭᱠᱟᱹᱣ ᱫᱟ ᱤᱧ ᱫᱚ᱾ ᱦᱚᱸ, ᱱᱤᱭᱟᱹ ᱫᱟᱜ ᱤᱧ ᱧᱩᱭ ᱞᱟᱹᱜᱤᱫ ᱱᱚᱜᱼᱚᱭ᱾ हाँ, क्या लाया ये सब? ये सब सामान है। क्या सामान है? तुम दोनों बढ़िया से खेलो, हम नहाएंगे, हाँ? नहीं। हाँ? नहीं। हम नहाए नहीं बेटा, नहाएंगे। ये सब खा के। रुको, रुको, ये कैंची लाते हैं, हाँ, कैंची। ᱯᱟᱨᱥᱮᱞ ᱦᱮᱡ ᱮᱱ ᱛᱟᱹᱠᱤᱱᱟ ᱜᱟᱛᱮ ᱠᱚ, ᱟᱫᱚ ᱟᱹᱰᱤ ᱮᱠᱥᱟᱭᱴᱮᱰ, ᱵᱟᱹᱵᱩ ᱫᱚ ᱟᱹᱰᱤ ᱠᱩᱥᱤ᱾ रुको, इसे तो ᱜᱮᱫ ᱠᱟᱨᱮᱸᱜᱮ᱾ ᱦᱳᱭ, ᱱᱚᱣᱟ ᱯᱟᱨᱥᱮᱞ ᱱᱤᱛᱚᱜ ᱦᱮᱡ ᱮᱱᱟ ᱜᱟᱛᱮ ᱠᱚ᱾ ᱪᱮᱫ ᱠᱟᱱᱟ? ᱯᱟᱨᱥᱮᱞ᱾ ᱧᱮᱞ ᱟᱯᱮ᱾ ᱯᱟᱨᱥᱮᱞ᱾ ᱟᱨ ᱱᱩᱠᱤᱱ ᱫᱚᱠᱤᱱ ᱩᱭᱩ᱾ रुको, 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 नहीं, नहीं, फाड़ा हुआ है। देखो ᱵᱤᱴᱤ, ᱱᱩᱠᱤᱱ ᱜᱤᱫᱽᱨᱟᱹ ᱟᱹᱰᱤ ᱮᱠᱥᱟᱭᱴᱮᱰ᱾ ᱱᱤᱭᱟᱹ ᱦᱚᱸ ᱵᱟᱝ ᱜᱮᱫ ᱜᱚᱞᱚᱜ ᱠᱟᱱᱟ᱾ उनको नहीं पता था। देखो। वाह, वाह, देखो क्या है। रुको, हाँ। ᱟᱹᱰᱤ ᱛᱟᱲᱤ ᱜᱷᱚᱲᱟ ᱱᱤᱭᱟᱹ ᱚᱨ ᱛᱚᱯᱟᱜ ᱠᱮᱫᱟᱭ᱾ ᱫᱮᱠᱷᱚ, ᱚᱱᱮ ᱚᱱᱟᱭ ᱦᱟᱛᱟᱣ ᱠᱮᱫᱟ᱾ ᱚᱱᱮ ᱜᱟᱹᱰᱤ ᱥᱮ ᱡᱟᱦᱟᱸ ᱥᱮᱫ ᱪᱟᱞᱟᱣ ᱵᱟᱲᱟᱜ, ᱛᱤ ᱠᱚ ᱡᱟᱦᱟᱱᱟᱜ ᱡᱚᱫ ᱵᱟᱲᱟᱭ ᱵᱤᱴᱤ ᱠᱚ, ᱵᱟᱝ ᱛᱟᱦᱮᱸ ᱠᱟᱱᱟ, ᱚᱱᱟᱛᱮᱧ ᱠᱤᱨᱤᱧ ᱠᱮᱫᱟ ᱜᱟᱛᱮ ᱠᱚ᱾ इधर, इधर करो, इधर करो, देखे, देखे। अभी खोलेंगे, अभी खोले, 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 बोलो। Baby wipes, baby wipes, wipes. ᱪᱮᱫ ᱠᱚ ᱯᱟᱲᱦᱟᱣᱟ ᱞᱟᱹᱭ ᱯᱮ ᱜᱟᱛᱮ ᱠᱚ, ᱵᱮᱵᱤ ᱣᱤᱯᱥ ᱠᱚ ᱢᱮᱱᱟ ᱥᱮ ᱵᱮᱵᱤ ᱣᱟᱭᱤᱯᱥ ᱠᱚ ᱢᱮᱱᱟ? ᱤᱧ ᱫᱚ ᱡᱟᱹᱥᱛᱤ ᱫᱚ ᱵᱟᱹᱧ ᱵᱟᱲᱟᱭᱟ ᱤᱝᱞᱤᱥ ᱫᱚ᱾ ᱪᱮᱫ ᱟᱫᱚ ᱵᱟᱝ ᱵᱟᱲᱟᱭ ᱨᱮᱫᱚ ᱵᱟᱲᱟᱭ ᱫᱚᱢ ᱞᱟᱹᱭ ᱵᱟᱲᱟᱭᱟ᱾ पूरा बिधाव किया था᱾ ᱱᱚᱜᱼᱚᱭ ᱱᱚᱣᱟᱧ ᱚᱱᱞᱟᱭᱤᱱ ᱠᱮᱫᱟ ᱜᱟᱛᱮ ᱠᱚ, ᱱᱚᱜᱼᱚᱭ᱾ ᱱᱚᱜᱼᱚᱭ ᱱᱚᱣᱟᱧ ᱚᱱᱞᱟᱭᱤᱱ ᱠᱮᱫᱟ᱾ ᱛᱤ ᱠᱚ ᱡᱚᱫ ᱵᱟᱲᱟᱭ ᱡᱟᱦᱟᱸ ᱥᱮᱫ ᱪᱟᱞᱟᱜ᱾ ᱱᱚᱜᱼᱚᱭ ᱱᱚᱣᱟᱧ ᱢᱟᱸᱜᱟᱣ ᱠᱮᱫᱟ ᱱᱚᱜᱼᱚᱭ᱾ ᱱᱚᱜᱼᱚᱭ ᱱᱚᱰᱮ ᱵᱮᱵᱤ ᱣᱤᱯᱥ ᱥᱮ ᱵᱮᱵᱤ ᱣᱟᱭᱤᱯᱥ᱾ ᱵᱟᱹᱵᱩ ᱡᱚᱠᱷᱟᱡ ᱫᱚ ᱠᱟᱡᱟᱠ ᱤᱧ ᱦᱟᱛᱟᱣ ᱞᱮᱫᱟ ᱱᱚᱣᱟ ᱫᱚ ᱯᱩᱨᱟᱹ᱾ ᱱᱩᱭ ᱫᱚ ᱥᱤᱛᱩᱝ ᱫᱤᱱᱮ ᱦᱩᱭ ᱞᱮᱱᱟ ᱛᱚ ᱵᱟᱹᱵᱩ ᱫᱚ᱾ ᱥᱤᱛᱩᱝ ᱫᱤᱱ ᱫᱚ ᱵᱚᱞᱮ ᱵᱟᱝ, ᱢᱟᱨᱪ ᱢᱟᱹᱦᱱᱟᱹ ᱦᱩᱭ ᱞᱮᱱᱟ᱾ ᱟᱫᱚ ᱚᱱᱟᱛᱮ ᱱᱚᱣᱟ ᱫᱚ ᱵᱟᱹᱵᱩ ᱡᱚᱠᱷᱟᱡ ᱫᱚ ᱱᱚᱣᱟ ᱫᱚ ᱵᱚᱞᱮ ᱢᱤᱫ ᱨᱚᱠᱚᱢᱤᱧ ᱦᱟᱛᱟᱣ ᱠᱟᱜᱼᱟ᱾ ᱵᱤᱴᱤ ᱫᱚ ᱨᱮᱭᱟᱲ ᱫᱤᱱᱮ ᱦᱩᱭ ᱞᱮᱱᱛᱮ ᱱᱤᱭᱟᱹᱛᱮ ᱡᱚᱜ ᱥᱟᱯᱷᱟ ᱢᱟ ᱱᱚᱣᱟ ᱢᱟ ᱨᱮᱭᱟᱲ ᱜᱮ ᱟᱹᱭᱠᱟᱹᱜ᱾ ᱟᱫᱚ ᱚᱱᱟᱛᱮ ᱵᱤᱴᱤ ᱫᱚ ᱱᱚᱣᱟ ᱫᱚ ᱵᱟᱹᱧ ᱡᱚᱜ ᱞᱮᱫᱮᱭᱟ᱾ ᱦᱮᱸ᱾ नहीं खोलो, काहे खोलेगा? ᱟᱨ ᱱᱚᱣᱟᱛᱮ ᱯᱩᱨᱟᱹᱧ ᱡᱚᱜ ᱥᱟᱯᱷᱟᱭᱮᱫᱮ ᱠᱟᱱ ᱛᱟᱦᱮᱱᱟ ᱱᱚᱝᱠᱟᱛᱮ᱾ ᱩᱫᱽᱜᱟᱹᱨ ᱫᱤᱱᱮ ᱦᱩᱭ ᱞᱮᱱᱟ, ᱢᱟᱨᱪ ᱢᱟᱹᱦᱱᱟᱹ, ᱮᱯᱨᱤᱞ ᱢᱟᱹᱦᱱᱟᱹ ᱦᱩᱭ ᱞᱮᱱᱟ ᱛᱚ᱾ ᱟᱫᱚ ᱱᱚᱣᱟ ᱫᱚ ᱪᱮᱫ ᱢᱚᱡᱽ ᱜᱮ ᱡᱚᱜ ᱥᱟᱯᱷᱟ ᱱᱚᱣᱟᱛᱮ᱾ ᱫᱷᱟᱲᱟ ᱠᱚᱧ ᱡᱚᱜ ᱥᱟᱯᱷᱟ ᱡᱮ ᱛᱟᱦᱮᱱᱟ, ᱦᱟᱹᱜᱤᱡ ᱠᱚ ᱦᱚᱨᱚᱜ ᱠᱟᱛᱮ᱾ ᱟᱨ ᱵᱤᱴᱤ ᱫᱚ ᱨᱮᱭᱟᱲ ᱫᱤᱱᱮ ᱦᱩᱭ ᱞᱮᱱᱛᱮ ᱱᱚᱣᱟᱛᱮ ᱡᱚᱜ ᱫᱚ ᱮᱱᱛᱮ ᱱᱚᱣᱟ ᱵᱮᱵᱤ ᱣᱤᱯᱥ ᱱᱤᱭᱟᱹᱛᱮ ᱡᱚᱜ ᱫᱚ ᱴᱤᱥᱩ ᱯᱮᱯᱟᱨ ᱛᱮ ᱱᱚᱣᱟ ᱫᱚ ᱨᱮᱭᱟᱲ ᱜᱮ ᱛᱟᱦᱮᱱᱟ ᱛᱚ᱾ ᱟᱫᱚ ᱨᱮᱭᱟᱲ ᱫᱚ ᱨᱮᱭᱟᱲ ᱜᱮᱭᱟ᱾ ᱟᱫᱚ ᱚᱱᱟᱛᱮ ᱱᱩᱭ ᱫᱚ ᱜᱮᱸᱫᱽᱨᱮᱡ ᱛᱮᱜᱮ ᱞᱚᱞᱚ ᱫᱟᱜ ᱨᱮ ᱪᱟᱰᱚ ᱠᱟᱛᱮ ᱵᱚᱰᱚᱡ ᱦᱟᱣᱮᱫ ᱠᱟᱛᱮ ᱤᱧ ᱡᱚᱫᱮ ᱠᱟᱱ ᱛᱟᱦᱮᱱᱟ᱾ ᱟᱨ ᱞᱩᱛᱩᱨ ᱪᱮᱫ ᱞᱮᱠᱟ ᱪᱚᱧ ᱟᱹᱭᱠᱟᱹᱣᱟ, ᱞᱩᱛᱩᱨ ᱜᱩᱝ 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 ᱜᱩᱝ᱾ ᱦᱮᱸ? कितना है? 1, 2, 3, 1, 2, 3। हम लोग तीन जन हैं, ये तीन। और ये कितने लिए मम्मी? हाथ से पोछेंगे, पोंछने के लिए है। और ये? ये भी पोंछने के लिए। कितने लिए? सबके लिए, आपके लिए भी, बेटी के लिए भी। और ये? ये भी। कितने लिए? ये आपके लिए, ये बेटी के लिए। हाँ, तीन चार। ये तीन चार है। ᱟᱨ ᱮᱠᱫᱚᱢ ᱪᱮᱫ ᱞᱮᱠᱟ ᱪᱚᱧ ᱟᱹᱭᱠᱟᱹᱣᱮᱫ ᱠᱟᱱᱟ, ᱦᱚᱲᱢᱚ ᱠᱚ ᱢᱚᱡᱽ ᱜᱮ ᱵᱟᱹᱧ ᱟᱹᱭᱠᱟᱹᱣ ᱫᱟ ᱜᱟᱛᱮ ᱠᱚ᱾ ᱮᱠᱫᱚᱢ ᱨᱩᱥ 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 ᱚᱠᱟ ᱞᱮᱠᱟ ᱪᱚᱧ ᱟᱹᱭᱠᱟᱹᱣᱮᱫ ᱠᱟᱱᱟ᱾ ᱦᱚᱞᱟ ᱫᱚ, ᱦᱚᱞᱟ ᱠᱷᱚᱡ ᱚᱱᱠᱟᱧ ᱟᱹᱭᱠᱟᱹᱣ ᱫᱟ᱾ ᱢᱤᱫ ᱫᱤᱱ ᱚᱱᱠᱟᱧ ᱟᱹᱭᱠᱟᱹᱣᱮᱫ ᱠᱟᱱ ᱛᱟᱦᱮᱱᱟ, ᱤᱱᱟᱹ ᱠᱟᱛᱮ ᱫᱚᱥᱟᱨ ᱦᱤᱞᱳᱜ ᱫᱚ ᱢᱚᱡᱽ ᱧᱚᱜ ᱜᱤᱧ ᱟᱹᱭᱠᱟᱹᱣ ᱠᱮᱫᱟ᱾ ᱟᱨᱦᱚᱸ ᱦᱚᱞᱟ ᱫᱚ ᱵᱟᱹᱧ ᱰᱟᱹᱵᱽᱨᱟᱹ ᱞᱮᱱᱟ, ᱰᱟᱹᱵᱽᱨᱟᱹ ᱦᱚᱸ᱾ ᱱᱩᱠᱤᱱ ᱜᱤᱫᱽᱨᱟᱹ ᱛᱷᱤᱨ ᱦᱚᱸ ᱵᱟᱹᱠᱤᱱ ᱛᱷᱤᱨᱚᱜ ᱠᱟᱱ ᱛᱟᱦᱮᱱᱟ, 4 ᱵᱟᱡᱮ ᱠᱤᱱ ᱡᱟᱹᱯᱤᱫ ᱠᱟᱱ, ᱛᱤᱨᱮᱢ ᱰᱟᱹᱵᱽᱨᱟᱹᱜᱼᱟ? ᱟᱨ ᱟᱹᱭᱩᱵ ᱮᱠᱫᱚᱢ ᱵᱤᱞᱠᱩᱞ ᱜᱮ ᱢᱚᱡᱽ ᱵᱟᱹᱧ ᱟᱹᱭᱠᱟᱹᱣ ᱛᱟᱦᱮᱱᱟ, ᱵᱟᱨᱛᱚᱱ ᱠᱚ ᱵᱟᱹᱧ ᱥᱟᱯᱷᱟ ᱞᱮᱱᱟ᱾ ᱤᱧ ᱥᱟᱯᱷᱟᱭᱟ, ᱛᱤᱱᱟᱹᱜ ᱤᱧ ᱰᱟᱹᱵᱽᱨᱟᱹ ᱥᱟᱯᱷᱟᱭᱮᱱᱟ, ᱠᱤᱪᱨᱤᱡ ᱠᱚᱧ ᱥᱟᱯᱷᱟ ᱠᱮᱫᱟ᱾ ᱵᱤᱴᱤ ᱦᱚᱸ ᱛᱤᱦᱤᱧ ᱫᱚ ᱡᱟᱹᱯᱤᱫ ᱠᱮᱫᱟᱭ ᱮᱱᱟᱱ ᱵᱮᱞᱟᱭ ᱡᱟᱹᱯᱤᱫ ᱞᱮᱠᱷᱟᱡ ᱵᱤᱴᱤ ᱫᱚᱧ ᱰᱟᱹᱵᱽᱨᱟᱹ ᱫᱟᱲᱮᱭᱟᱜ ᱜᱤᱭᱟᱹᱧ ᱢᱚᱡᱽ ᱜᱮ᱾ ᱟᱨ ᱱᱚᱛᱮ ᱵᱟᱹᱵᱩ ᱛᱟᱹᱞᱤᱧ ᱞᱤᱧ ᱰᱟᱹᱵᱽᱨᱟᱹᱭᱮᱱᱟ ᱢᱚᱡᱽ ᱜᱮ᱾ ᱟᱨ ᱱᱤᱛᱚᱜ ᱫᱚ ᱟᱨ ᱠᱤᱪᱨᱤᱡ ᱠᱚ ᱪᱷᱟᱹᱛ ᱨᱤᱧ ᱤᱫᱤ ᱦᱚᱴᱚ ᱟᱠᱟᱫ ᱛᱟᱦᱮᱱᱟ, ᱚᱸᱰᱮ ᱠᱷᱟᱡ ᱵᱤᱴᱤ ᱫᱚᱭ ᱵᱮᱨᱮᱫ ᱮᱱᱟ᱾ ᱟᱞᱚᱢ ᱴᱟᱢ ᱯᱷᱟᱲᱟᱭᱟ᱾ ᱩᱰᱩᱠ ᱦᱚᱪᱚ ᱠᱤᱫᱤᱧᱟ ᱵᱚᱞᱮ ᱵᱟᱹᱵᱩ ᱫᱚ ᱚᱱᱮ᱾ ᱟᱫᱚ ᱱᱚᱣᱟ ᱫᱚ ᱨᱮᱭᱟᱲ ᱜᱮ ᱟᱹᱭᱠᱟᱹᱜᱼᱟ, ᱚᱱᱟᱛᱮ ᱨᱮᱭᱟᱲ ᱫᱤᱱ ᱫᱚ ᱱᱚᱣᱟ ᱫᱚ ᱵᱟᱹᱧ ᱤᱭᱩᱡᱮᱫ ᱛᱟᱦᱮᱱᱟ, ᱵᱟᱹᱧ ᱦᱟᱛᱟᱣ ᱞᱮᱫᱟ᱾ ᱨᱮ ᱯᱚᱭᱥᱟ ᱨᱚᱠᱷ ᱫᱚ, ᱞᱚ, ᱯᱚᱭᱥᱟ ᱨᱚᱠᱷ ᱫᱚ, ᱡᱟ, ᱵᱤᱴᱤ ᱢᱟᱝ ᱨᱮ᱾ ᱟᱫᱚ ᱚᱱᱮ ᱚᱱᱠᱟ ᱨᱮᱭᱟᱲ ᱜᱮ, ᱱᱚᱣᱟ ᱫᱚ ᱚᱫᱟ ᱚᱫᱟ ᱛᱟᱦᱮᱱᱟ ᱛᱚ ᱜᱟᱛᱮ ᱠᱚ, ᱟᱫᱚ ᱨᱮᱭᱟᱲ ᱜᱮ ᱱᱚᱣᱟ ᱫᱚ ᱟᱹᱭᱠᱟᱹᱜᱼᱟ᱾ ᱟᱫᱚ ᱚᱱᱟ ᱤᱭᱟᱹᱛᱮ ᱱᱚᱣᱟ ᱫᱚ ᱨᱮᱭᱟᱲ ᱵᱤᱴᱤ ᱡᱚᱠᱷᱟᱡ ᱫᱚ ᱵᱟᱹᱧ ᱤᱭᱩᱡᱽ ᱞᱮᱫᱟ᱾ मज़ा आता है। दो बेटी को दे दो तो, लो। पोंछ। मुंह पोंछ। मुंह पोंछ। रुमाल, नोज साफ करो, नोज, नोज साफ करो, इससे नोज साफ करो। हाँ, वेरी गुड, नोज साफ वाला है। हाँ, साफ करो नोज। अंदर में, अंदर में। नोज साफ करने वाला है। नोज साफ करो बेटी। हाँ, खाते नहीं, नोज साफ करो, नोज। ऊपर में, ऊपर में। का बक्सा के ऊपर में, रूम में, हम लोग सोते हैं वहाँ। हाँ, उसी जगह रख दो, वेरी गुड।